ᱥᱟᱱᱟᱢ ᱠᱚ ᱡᱚᱦᱟᱨ, ᱤᱧ ᱵᱚᱥᱮᱱ ᱢᱩᱨᱢᱩ᱾ बड़ी दुख की बात बताना पड़ रहा है कि संताली फिल्म इंडस्ट्रीज के मशहूर गायकार बसंत मुर्मू आज हमारे बीच नहीं रहे। बताया जा रहा है कि आज उनके सर में अचानक दर्द उठा और उसके बाद हॉस्पिटल जाने के क्रम में उनका देहांत हो गया। बसंत मुर्मू की आत्मा को शांति दे। ᱟᱢ ᱫᱚ ᱜᱟᱛᱮ ᱥᱮᱨᱢᱟ ᱥᱚᱨᱚᱜ ᱱᱟᱯᱟᱭ ᱡᱩᱞᱩᱜ ᱤᱯᱤᱞ, ᱤᱧ ᱫᱚ ᱜᱟᱛᱮ ᱞᱟᱯᱷᱟᱝ ᱥᱮᱨᱢᱟ ᱪᱷᱟᱢᱰᱟ ᱦᱮᱸᱫᱮ ᱨᱤᱢᱤᱞ᱾ ᱦᱚᱭ ᱡᱤᱣᱤ ᱦᱟᱥᱟ ᱦᱚᱲᱢᱚ, ᱱᱚᱣᱟ ᱢᱟᱹᱱᱢᱤ ᱡᱟᱱᱟᱢ᱾ ᱦᱚᱭ ᱡᱤᱣᱤ ᱦᱟᱥᱟ ᱦᱚᱲᱢᱚ, ᱱᱚᱣᱟ ᱢᱟᱹᱱᱢᱤ ᱡᱟᱱᱟᱢ᱾ ᱫᱷᱩᱲᱤ ᱫᱷᱟᱹᱨᱛᱤ ᱵᱟᱹᱜᱤ ᱠᱟᱛᱮ ᱵᱟᱹᱜᱤᱣᱟᱞᱮ ᱠᱟᱱᱟᱢ᱾ ᱛᱟᱦᱮᱸ ᱠᱟᱱᱟᱢ ᱟᱢᱜᱮ ᱫᱟᱫᱟ, ᱛᱟᱦᱮᱸ ᱠᱟᱱᱟᱢ ᱟᱢᱜᱮ ᱫᱟᱫᱟ, ᱥᱮᱨᱮᱧ ᱨᱟᱦᱟᱛᱮ ᱯᱟᱹᱨᱩᱠᱷᱤᱭᱟᱹ᱾ ᱨᱟᱦᱟ ᱡᱚᱲᱟᱣ ᱨᱮ ᱮᱢᱟ ᱟᱱᱮᱢ ᱟᱢᱜᱮ ᱢᱟᱨᱟᱝ ᱜᱟᱹᱠᱷᱩᱲᱤᱭᱟᱹ᱾ ᱨᱟᱦᱟ ᱡᱚᱲᱟᱣ ᱨᱮ ᱮᱢᱟ ᱟᱱᱮᱢ ᱟᱢᱜᱮ ᱢᱟᱨᱟᱝ ᱜᱟᱹᱠᱷᱩᱲᱤᱭᱟᱹ᱾ ᱚᱱᱛᱚᱨ ᱛᱟᱞᱟᱨᱮ ᱠᱷᱚᱫᱟ ᱠᱟᱛᱮ ᱛᱟᱦᱮᱱᱟ ᱟᱢᱟᱜ ᱥᱮᱨᱮᱧ᱾ ᱚᱱᱛᱚᱨ ᱛᱟᱞᱟᱨᱮ ᱠᱷᱚᱫᱟ ᱠᱟᱛᱮ ᱛᱟᱦᱮᱱᱟ ᱟᱢᱟᱜ ᱥᱮᱨᱮᱧ᱾ ᱟᱢᱟᱜ ᱨᱟᱦᱟ ᱞᱮ ᱩᱭᱦᱟᱹᱨ ᱞᱮᱠᱷᱟᱱ ᱜᱮ ᱢᱮᱫ ᱫᱟᱜ ᱜᱮᱪᱚᱭ ᱥᱮᱛᱚᱧ, ᱢᱮᱫ ᱫᱟᱜ ᱜᱮᱪᱚᱭ ᱥᱮᱛᱚᱧ᱾ ᱥᱟᱱᱛᱟᱞᱤ ᱥᱮᱨᱮᱧ ᱥᱮᱨᱢᱟ ᱠᱷᱚᱱ ᱢᱤᱫ ᱡᱩᱞᱩᱜ ᱤᱯᱤᱞᱮ ᱫᱟᱱᱟᱝ ᱥᱟᱹᱨᱤᱭᱮᱱᱟ᱾ ᱢᱚᱱᱮ ᱵᱟᱭ ᱵᱟᱛᱟᱣ ᱫᱟᱲᱮᱭᱟᱜ ᱠᱟᱱᱟ, ᱵᱚᱥᱮᱱ ᱢᱩᱨᱢᱩᱣᱟᱜ ᱚᱵᱷᱟᱵᱽ ᱫᱚ ᱛᱤᱥ ᱦᱚᱸ ᱵᱟᱝ ᱯᱩᱨᱚᱱᱚᱜᱼᱟ᱾ ᱦᱟᱱᱟ ᱯᱩᱨᱤ ᱨᱮ ᱟᱹᱠᱤᱱᱟᱜ ᱟᱛᱢᱟ ᱥᱟᱱᱛᱤ ᱨᱮ ᱛᱟᱦᱮᱱ ᱠᱚᱜ ᱢᱟ᱾ ᱱᱚᱝᱠᱟᱱ ᱫᱩᱠ ᱵᱮᱞᱟ ᱨᱮ ᱵᱚᱥᱮᱱ ᱢᱩᱨᱢᱩᱣᱟᱜ ᱜᱷᱟᱨᱚᱸᱡᱽ ᱨᱮᱱ ᱥᱟᱱᱟᱢ ᱠᱚᱣᱟᱜ ᱫᱩᱠ ᱦᱟᱹᱴᱤᱧ ᱞᱟᱹᱜᱤᱫ ᱥᱩᱨ ᱥᱩᱯᱩᱨ ᱨᱮᱱ ᱵᱚᱭᱦᱟ ᱟᱨ ᱜᱟᱛᱮ ᱠᱚ ᱥᱟᱶ ᱨᱮᱠᱚ ᱛᱟᱦᱮᱱ ᱢᱟ, ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱫᱚ ᱵᱟᱝ᱾ ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱫᱚ ᱵᱟᱝ᱾ ᱟᱢᱟᱜ ᱥᱮᱨᱮᱧ ᱟᱸᱡᱚᱢ ᱛᱮᱜᱮ ᱤᱧ ᱫᱩᱧ ᱯᱟᱜᱽᱞᱟ ᱟᱠᱟᱱᱟ᱾ ᱟᱢᱟᱜ ᱨᱟᱦᱟ ᱟᱲᱟᱝ ᱛᱮᱜᱮ ᱤᱧ ᱫᱩᱧ ᱢᱳᱦᱱᱤᱭᱟ ᱠᱟᱱᱟ᱾ ᱪᱮᱫ ᱟᱢᱟᱜ ᱱᱚᱝᱠᱟ ᱜᱮ ᱟᱭᱢᱟ ᱟᱭᱢᱟ ᱥᱩᱯᱟᱨ ᱠᱷᱚᱱ ᱥᱩᱯᱟᱨ ᱦᱤᱴ ᱥᱟᱱᱛᱟᱞᱤ ᱥᱚᱝ ᱮ ᱮᱢ ᱟᱠᱟᱫ ᱵᱚᱱᱟ ᱵᱚᱥᱮᱱ ᱢᱩᱨᱢᱩ ᱫᱟᱫᱟ᱾ ᱵᱚᱥᱮᱱ ᱢᱩᱨᱢᱩᱣᱟᱜ ᱟᱹᱛᱩ ᱫᱤᱥᱚᱢ ᱛᱟᱭ ᱫᱚ ᱨᱟᱭᱨᱚᱝᱯᱩᱨ, ᱳᱰᱤᱥᱟ᱾ ᱟᱭᱢᱟ ᱟᱭᱢᱟ ᱢᱩᱵᱷᱤ ᱮᱵᱚᱝ ᱟᱭᱢᱟ ᱟᱭᱢᱟ ᱮᱞᱵᱟᱢ ᱨᱮ ᱟᱭᱢᱟ ᱟᱭᱢᱟ ᱥᱮᱨᱮᱧ ᱮ ᱥᱮᱨᱮᱧ ᱠᱟᱫᱟ᱾ ᱟᱞᱟᱜᱽ ᱡᱟᱹᱲᱤ ᱱᱟᱹᱲᱤ ᱞᱮᱠᱟ ᱢᱚᱱᱮ ᱫᱚ ᱟᱢᱨᱮ ᱛᱚᱯᱚᱞ ᱟᱠᱟᱱᱟ᱾ ᱵᱟᱱ ᱜᱟᱰᱟ ᱵᱟᱹᱞᱤ ᱞᱮᱠᱟ ᱡᱤᱣᱤ ᱦᱚᱸ ᱟᱢᱨᱮ ᱛᱟᱹᱯᱩᱜ ᱟᱠᱟᱱᱟ᱾ ᱢᱩᱪᱟᱹᱫ ᱨᱮ ᱥᱟᱱᱟᱢ ᱠᱚᱴᱷᱮᱱ ᱢᱤᱫᱴᱟᱝ ᱜᱮ ᱨᱤᱠᱩᱭᱮᱥᱴ, ᱱᱟᱣᱟ ᱪᱮᱱᱮᱞ ᱠᱟᱱ ᱛᱤᱧᱟ, ᱤᱱᱟᱹ ᱢᱮᱱᱛᱮ ᱡᱚᱛᱚ ᱦᱚᱲ ᱜᱮ ᱥᱟᱵᱥᱠᱨᱟᱭᱤᱵ ᱛᱤᱧ ᱯᱮ ᱮᱵᱚᱝ ᱞᱟᱭᱤᱠ, ᱠᱚᱢᱮᱱᱴ, ᱥᱮᱭᱟᱨ ᱛᱤᱧ ᱯᱮ᱾ ᱡᱚᱦᱟᱨ ᱜᱮ᱾ ᱟᱣᱟᱨᱟ ᱢᱚᱱᱮ ᱫᱚ ᱟᱯᱟᱱ ᱪᱮᱬᱮ ᱞᱮᱠᱟ ᱜᱟᱛᱮ, ᱧᱟᱢ ᱠᱮᱜ ᱟᱹᱧ ᱫᱩᱱᱤᱭᱟᱹ ᱛᱤᱧ ᱟᱢ ᱥᱟᱞᱟᱜ ᱧᱟᱯᱟᱢ ᱠᱟᱛᱮ᱾